ᱟᱹᱞᱤᱧᱟᱜ ᱤᱭᱟᱹ ᱧᱮᱞ ᱪᱮᱠ ᱵᱤᱱ ᱥᱮ᱾ ᱢᱤᱱᱟ ᱵᱟᱥᱠᱮ ᱰᱚᱠᱩᱢᱮᱱᱴᱟᱨᱤ ᱵᱚᱞᱚᱱ ᱵᱤᱱ ᱤᱭᱩᱴᱤᱭᱩᱵ ᱨᱮ᱾ ᱪᱟᱞᱟᱜ ᱟᱹᱧ ᱛᱚ᱾ ᱞᱟᱛᱟᱨ ᱟᱬᱜᱚᱱ ᱯᱮ᱾ ᱢᱤᱱᱟ ᱵᱟᱥᱠᱮ ᱰᱚᱠᱩᱢᱮᱱᱴᱟᱨᱤ᱾ Hello, hello. Documentary. Official है? ᱰᱚᱠᱩᱢᱮᱱᱴᱟᱨᱤ᱾ ᱦᱮᱸ ᱛᱚ᱾ ᱦᱮᱸ᱾ ᱫᱳᱥ ᱵᱟᱠᱚ ᱫᱳᱥᱚᱜ ᱫᱚ, ᱦᱮᱸ᱾ ᱫᱩᱲᱩᱵ ᱛᱷᱤᱨ ᱠᱚᱜ ᱯᱮ᱾ ᱫᱩᱲᱩᱵ ᱛᱷᱤᱨ ᱠᱚᱜᱼᱟ ᱠᱚ, ᱦᱮᱸ ᱪᱮ? ᱦᱟᱱᱮ ᱧᱮᱞ ᱠᱚᱢ, ᱡᱟᱦᱟᱱᱟᱜ ᱧᱮᱞ ᱠᱚᱢ, ᱦᱮᱸ, ᱪᱮᱫ ᱠᱚ ᱨᱚᱲᱟ ᱱᱟᱦᱟᱜ ᱠᱚ, ᱦᱮᱸ ᱪᱮ? ᱦᱮᱞᱳ᱾ ᱦᱟᱯᱮ, ᱦᱟᱯᱮ, ᱦᱟᱯᱮ᱾ ᱦᱮᱞᱳ᱾ ᱵᱟᱭᱴᱷᱚᱜ ᱢᱮ, ᱵᱟᱭᱴᱷᱚᱜ ᱢᱮ, ᱵᱟᱭᱴᱷᱚᱜ ᱢᱮ, ᱵᱟᱭᱴᱷᱚᱜ ᱢᱮ᱾ ᱦᱮᱸ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱱᱩᱭ ᱫᱚ ᱢᱚᱱᱤ ᱵᱟᱥᱠᱮ ᱫᱚ ᱵᱟᱝ ᱜᱮ? ᱠᱷᱮᱞᱳᱣᱟᱲ ᱴᱷᱮᱱ ᱫᱚ ᱵᱟᱝ, ᱦᱮᱸ? ᱢᱩᱱᱟ ᱵᱟᱥᱠᱮ᱾ ᱦᱟᱯᱮ, ᱦᱟᱯᱮ ᱥᱮ᱾ ᱦᱟᱯᱮ ᱥᱮ, ᱟᱞᱚᱢ ᱠᱟᱜᱼᱟ, ᱟᱞᱚᱢ ᱥᱮ᱾ ᱦᱟᱯᱮ, ᱵᱮᱞᱩᱱ ᱫᱚ ᱵᱟᱹᱱᱩᱜᱼᱟ, ᱵᱟᱹᱱᱩᱜᱼᱟ, ᱵᱟᱯᱨᱮ, ᱵᱟᱹᱱᱩᱜ ᱩᱛᱟᱹᱨ ᱨᱤᱱᱤᱡ ᱵᱮᱞᱩᱱ ᱫᱚ, ᱮ ᱵᱟᱯᱨᱮ᱾ ᱦᱟᱯᱮ ᱥᱮ, ᱦᱟᱯᱮ ᱥᱮ, ᱟᱢᱟᱜ ᱤᱭᱟᱹ ᱨᱮ ᱛᱤᱸᱜᱩ ᱢᱳᱵᱟᱭᱤᱞ ᱛᱤᱸᱜᱩ᱾ ᱦᱮᱞᱳ᱾ ᱦᱟᱯᱮ ᱥᱮ, ᱟᱢᱟᱜ ᱵᱟᱝ ᱵᱩᱡᱷᱟᱹᱜᱼᱟ᱾ ᱦᱳᱭ ᱛᱚ, ᱦᱟᱯᱮ ᱢᱤᱫ ᱰᱚᱸᱰᱮᱠ᱾ ᱦᱮᱞᱳ᱾ ᱱᱚᱣᱟ ᱞᱟᱭᱤᱵᱷ ᱥᱮ? ᱦᱮᱸ, ᱞᱟᱭᱤᱵᱷ᱾ ᱞᱟᱭᱤᱵᱷ ᱤᱭᱟᱹ ᱟᱠᱟᱱᱟ᱾ Hello, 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 hello. ᱦᱤᱡᱩᱜ ᱠᱟᱱᱟ, ᱴᱷᱤᱠ ᱜᱮᱭᱟ᱾ ᱴᱷᱤᱠ ᱜᱮᱭᱟ ᱛᱚ? ᱦᱳᱭ ᱢᱟ, ᱢᱟᱱᱮ 1-2 ᱥᱮᱠᱮᱱᱰ ᱢᱟ ᱦᱟᱱᱛᱮ ᱱᱟᱛᱮ ᱜᱮᱭᱟ᱾ ᱦᱳᱭ, ᱚᱱᱟ ᱢᱟ, ᱤᱱᱟᱹ ᱢᱟ ᱤᱭᱟᱹᱜ ᱜᱮᱭᱟ, ᱦᱳᱭ, ᱦᱳᱭ᱾ ᱛᱚ ᱢᱤᱫᱴᱟᱝ ᱞᱟᱭᱤᱵᱷ ᱦᱤᱡᱩᱜᱼᱟ᱾ ᱯᱨᱚᱥᱮᱥᱤᱝ ᱨᱮ ᱤᱭᱟᱹ ᱠᱟᱱᱟ ᱛᱚ᱾